ᱥᱟᱱᱛᱟᱲ ᱴᱩᱰᱮ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱡᱟᱦᱟᱸ ᱫᱚ ᱵᱟᱸᱠᱩᱲᱟ ᱪᱟᱸᱫᱽᱲᱟ ᱦᱟᱭ ᱥᱠᱩᱞ ᱨᱮ ᱢᱤᱫ ᱢᱟᱨᱟᱝ ᱡᱟᱦᱟᱸ ᱦᱳᱥᱴᱮᱞ ᱠᱚ ᱢᱮᱱᱟᱜᱼᱟ, ᱚᱱᱟ ᱵᱚᱱᱫᱚ ᱢᱩᱪᱟᱹᱫ, ᱵᱚᱱᱫᱮ ᱨᱮ ᱵᱚᱱᱫᱚ ᱦᱩᱭ ᱞᱟᱹᱜᱤᱫᱚᱜ ᱠᱟᱱᱟ, ᱵᱚᱱᱫᱚ ᱥᱮᱫ ᱪᱟᱞᱟᱜ ᱠᱟᱱᱟ᱾ ᱡᱟᱦᱟᱸ ᱫᱚ ᱦᱳᱥᱴᱮᱞ ᱨᱮᱱᱟᱜ ᱡᱟᱦᱟᱸ ᱯᱚᱨᱤᱥᱮᱵᱟ, ᱥᱚᱨᱠᱟᱨᱤ ᱡᱟᱦᱟᱸ ᱯᱚᱨᱤᱥᱮᱵᱟ, ᱚᱱᱟ ᱯᱚᱨᱤᱥᱮᱵᱟ ᱠᱷᱚᱱ ᱵᱚᱧᱪᱤᱛᱚᱜ ᱠᱟᱱᱟ ᱠᱚ᱾ ᱵᱟᱨ ᱵᱟᱨ ᱰᱮᱯᱩᱴᱮᱥᱚᱱ, ᱵᱟᱨ ᱵᱟᱨ ᱰᱮᱯᱩᱴᱮᱥᱚᱱ, ᱡᱟᱦᱟᱸ ᱫᱚ ᱟᱹᱰᱤ ᱦᱟᱦᱟᱲᱟ᱾ ᱡᱟᱦᱟᱸ ᱫᱚ ᱥᱩᱥᱩᱱᱤᱭᱟ ᱵᱩᱨᱩ ᱡᱟᱯᱟᱜ, ᱡᱟᱦᱟᱸ ᱵᱚᱱ ᱵᱟᱰᱟᱭ ᱪᱟᱸᱫᱽᱲᱟ ᱦᱟᱭ ᱥᱠᱩᱞ, ᱚᱱᱟ ᱥᱩᱨ ᱥᱩᱯᱩᱨ ᱡᱟᱦᱟᱸ ᱥᱠᱩᱞ ᱠᱚᱨᱮ ᱥᱮ ᱦᱳᱥᱴᱮᱞ ᱠᱚᱨᱮ ᱡᱟᱦᱟᱸ ᱥᱚᱨᱠᱟᱨᱤ ᱯᱚᱨᱤᱥᱮᱵᱟ ᱚᱸᱰᱮ ᱵᱟᱝ ᱧᱟᱢᱚᱜ ᱠᱟᱱᱟ᱾ ᱟᱹᱰᱤ ᱦᱟᱦᱟᱲᱟ ᱢᱤᱫ ᱜᱷᱚᱴᱚᱱᱟ᱾ ᱱᱤᱭᱟᱹ ᱪᱤᱛᱟᱹᱨ ᱠᱷᱚᱱ ᱡᱟᱦᱟᱸ ᱫᱚ ᱵᱩᱡᱷᱟᱹᱜ ᱠᱟᱱᱟ, ᱥᱟᱱᱛᱟᱲ ᱠᱚ ᱢᱟᱱᱮ ᱥᱮᱪᱮᱫ ᱥᱮᱫ ᱫᱚᱵᱚᱱ ᱵᱚᱱᱫᱚ ᱠᱚ ᱞᱮᱠᱷᱟᱱ ᱱᱩᱠᱩ ᱟᱨ ᱛᱤᱸᱜᱩ ᱵᱟᱠᱚ ᱫᱟᱲᱮᱭᱟᱜᱼᱟ᱾ ᱡᱟᱦᱟᱸ ᱫᱚ ᱰᱟᱸᱰᱟ ᱨᱟᱹᱯᱩᱫ, ᱡᱮᱠᱳᱱᱳ ᱦᱚᱲᱟᱜ ᱢᱤᱫ ᱰᱟᱸᱰᱟ ᱨᱟᱹᱯᱩᱫ ᱞᱮᱠᱷᱟᱱ ᱩᱱᱤ ᱛᱤᱸᱜᱩ ᱵᱟᱭ ᱫᱟᱲᱮᱭᱟᱜᱼᱟ ᱥᱮ ᱨᱚᱲ ᱵᱟᱭ ᱫᱟᱲᱮᱭᱟᱜᱼᱟ, ᱱᱚᱝᱠᱟ ᱠᱟᱛᱷᱟ᱾ ᱛᱤᱸᱜᱩ ᱞᱮᱱᱠᱷᱟᱱ ᱥᱤᱠᱠᱷᱟ ᱛᱮᱜᱮ ᱞᱟᱦᱟ, ᱥᱤᱠᱠᱷᱟ ᱠᱚ ᱧᱟᱢ ᱞᱮᱠᱷᱟᱱ ᱜᱮ ᱩᱱᱠᱩ ᱫᱚ ᱴᱷᱟᱢ ᱴᱷᱟᱢ ᱠᱚ ᱩᱴᱤ ᱩᱴᱤ ᱠᱚ ᱠᱚᱠᱚᱭᱟ, ᱡᱚᱵᱟᱵ ᱠᱚ ᱠᱚᱠᱚᱭᱟ᱾ ᱟᱨ ᱚᱱᱟᱜᱮ ᱱᱚᱝᱠᱟ ᱦᱩᱭᱩᱜ ᱠᱟᱱᱟ, ᱡᱟᱛᱮ ᱡᱚᱵᱟᱵ ᱵᱟᱠᱚ ᱠᱚᱠᱚᱭ ᱫᱟᱲᱮᱭᱟᱜ ᱢᱟ, ᱚᱱᱟ ᱨᱮᱱᱟᱜ ᱩᱭᱦᱟᱹᱨ ᱵᱷᱟᱵᱽᱱᱟ ᱥᱮ ᱯᱚᱨᱤᱠᱚᱞᱯᱚᱱᱟ ᱡᱟᱹᱱᱤᱡ ᱠᱷᱟᱱ ᱥᱚᱨᱠᱟᱨ ᱥᱮᱫ ᱠᱷᱚᱱ ᱦᱟᱛᱟᱣ ᱠᱟᱜᱼᱟ ᱠᱚ᱾ ᱪᱮᱫᱟᱜ ᱥᱮ ᱥᱠᱩᱞ ᱯᱨᱚᱛᱤᱥᱴᱷᱟᱱ ᱞᱟᱹᱜᱤᱫ ᱱᱤᱛ ᱦᱚᱸ ᱰᱤᱮᱢ ᱰᱮᱯᱩᱴᱮᱥᱚᱱ, ᱰᱟᱦᱟᱨ ᱡᱟᱸᱜᱮ, ᱟᱹᱰᱤ ᱢᱤᱫ ᱦᱟᱦᱟᱲᱟ ᱜᱷᱚᱴᱚᱱᱟ ᱵᱟᱝ? ᱢᱤᱫᱴᱮᱱ ᱯᱟᱴᱷᱚ ᱯᱟᱲᱦᱟᱜ ᱞᱟᱹᱜᱤᱫᱚᱜ ᱠᱟᱱᱟᱭ, ᱚᱸᱰᱮ ᱦᱚᱸ ᱯᱟᱲᱦᱟᱣ ᱞᱟᱹᱜᱤᱫ ᱡᱚᱛᱷᱮᱥᱴᱚ ᱯᱚᱨᱤᱥᱮᱵᱟ ᱚᱱᱟ ᱠᱚ ᱵᱟᱹᱱᱩᱜᱼᱟ᱾ ᱟᱹᱰᱤ ᱦᱟᱦᱟᱲᱟ ᱢᱤᱫ ᱜᱷᱚᱴᱚᱱᱟ ᱚᱱᱟ ᱵᱤᱥᱚᱭ ᱨᱮᱱᱟᱜ, ᱡᱟᱦᱟᱸ ᱫᱚ ᱵᱟᱸᱠᱩᱲᱟ ᱥᱩᱥᱩᱱᱤᱭᱟ ᱵᱩᱨᱩ ᱡᱟᱯᱟᱜ, ᱡᱟᱦᱟᱸ ᱫᱚ ᱠᱟᱹᱴᱤᱡ ᱪᱮᱫ ᱠᱚ ᱢᱮᱱᱫᱟ ᱱᱤᱛ ᱫᱚ ᱟᱸᱡᱚᱢ ᱟᱵᱚᱱ, ᱪᱚᱞᱚ᱾ ᱯᱳᱭᱞᱳ ᱨᱮᱜᱮ ᱛᱮᱦᱮᱧ ᱟᱵᱚ ᱱᱚᱜᱼᱚᱭ ᱡᱮ ᱜᱟᱨᱡᱮᱱᱥ ᱠᱚ ᱱᱚᱜᱼᱚᱭ ᱡᱟᱸᱜᱟ ᱡᱟᱯᱟᱲ ᱠᱟᱛᱮ ᱱᱚᱰᱮ ᱯᱮ ᱥᱮᱴᱮᱨ ᱟᱠᱟᱱᱟ, ᱟᱨ ᱥᱮᱴᱮᱨ ᱦᱚᱸ ᱦᱩᱭᱩᱜ ᱜᱮᱭᱟ᱾ ᱡᱟᱦᱟᱸᱭ ᱠᱚᱣᱟᱜ 100%, 100% ᱫᱟᱭᱤᱛᱛᱚ ᱛᱟᱦᱮᱸ ᱠᱟᱱᱟ ᱡᱮ ᱵᱟᱝ ᱟᱵᱚᱨᱮᱱ ᱜᱤᱫᱽᱨᱟᱹ ᱞᱟᱹᱜᱤᱫ ᱛᱮ ᱥᱮ ᱟᱵᱚ ᱥᱟᱱᱛᱟᱞᱤ ᱢᱤᱰᱤᱭᱟᱢ ᱦᱩᱭᱩᱜ, ᱵᱟᱝᱞᱟ ᱢᱤᱰᱤᱭᱟᱢ ᱦᱩᱭᱩᱜ, ᱱᱚᱜᱼᱚᱭ ᱡᱮ ᱦᱳᱥᱴᱮᱞ ᱞᱟᱹᱜᱤᱫ ᱛᱮ ᱱᱚᱜᱼᱚᱭ ᱯᱮ ᱥᱮᱴᱮᱨ ᱟᱠᱟᱱᱟ᱾ ᱟᱵᱚᱨᱮᱱ ᱱᱩᱠᱩ ᱜᱚᱢᱠᱮ ᱠᱚ ᱯᱟᱥᱴᱟ ᱠᱷᱚᱱ, ᱯᱟᱨᱜᱟᱱᱟ ᱢᱚᱦᱚᱞ ᱯᱟᱥᱴᱟ ᱠᱷᱚᱱ ᱥᱮ ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱠᱟᱞᱪᱟᱨ ᱯᱟᱥᱴᱟ ᱠᱷᱚᱱ ᱥᱟᱱᱟᱢ ᱠᱚᱜᱮ ᱢᱟᱹᱱ ᱵᱟᱲᱟᱭ ᱦᱚᱪᱚ ᱦᱩᱭᱩᱜ ᱠᱟᱱᱟ, ᱥᱟᱨᱦᱟᱣ ᱵᱟᱲᱟᱭ ᱦᱩᱭᱩᱜ ᱠᱟᱱᱟ᱾ ᱟᱨᱚ ᱱᱚᱝᱠᱟ ᱜᱮ ᱠᱷᱚᱡᱽ ᱫᱤᱱ ᱨᱮ ᱚᱵᱚᱥᱥᱳᱭ ᱯᱮ ᱦᱤᱡᱩᱜᱼᱟ, ᱱᱚᱣᱟ ᱟᱞᱮ ᱟᱥᱟᱭᱟ᱾ ᱛᱚ ᱛᱮᱦᱮᱧᱟᱜ ᱚᱱᱟ ᱵᱷᱤᱛᱨᱤ ᱨᱮ ᱡᱟᱦᱟᱸ ᱜᱟᱞᱢᱟᱨᱟᱣ, ᱚᱱᱟ ᱫᱚ ᱦᱩᱭᱮᱱ ᱜᱮᱭᱟ, ᱵᱷᱟᱹᱜᱤ ᱜᱮ ᱦᱩᱭ ᱠᱟᱱᱟ᱾ ᱯᱨᱚᱛᱷᱚᱢ ᱯᱚᱫᱚᱠᱷᱮᱯ ᱞᱮᱠᱟ ᱛᱮᱫᱚ ᱴᱷᱤᱠ ᱜᱮ ᱦᱩᱭ ᱠᱟᱱ ᱛᱟᱵᱚᱱᱟ᱾ ᱛᱚ ᱛᱮᱦᱮᱧ ᱡᱟᱦᱟᱸ ᱩᱱᱠᱩ ᱢᱮᱱ ᱦᱩᱭᱱᱟ, ᱢᱮᱛᱟᱫ ᱠᱚ ᱦᱩᱭᱱᱟ ᱡᱮ 28ᱥᱮ ᱯᱷᱮᱵᱽᱨᱩᱣᱟᱨᱤ ᱢᱚᱫᱽᱫᱷᱮ ᱟᱵᱚᱣᱟᱜ ᱰᱤᱢᱟᱱᱰ ᱡᱟᱦᱟᱸ ᱛᱤᱱᱟᱹᱜ, ᱡᱮᱢᱚᱱ ᱜᱟᱨᱡᱮᱱᱥ ᱢᱤᱴᱤᱝ ᱰᱟᱠᱟᱣ ᱦᱩᱭᱩᱜ ᱛᱟᱭᱟ ᱯᱷᱮᱵᱽᱨᱩᱣᱟᱨᱤ ᱢᱚᱫᱽᱫᱷᱮ ᱜᱮ, ᱟᱨ ᱮᱠᱷᱚᱱ ᱫᱚ ᱡᱟᱦᱟᱸ ᱛᱤᱱᱟᱹᱜ ᱜᱤᱫᱽᱨᱟᱹᱭ ᱞᱟᱜᱟᱣ ᱟᱠᱟᱫ ᱠᱚᱣᱟᱭ, ᱱᱩᱠᱩ ᱡᱚᱛᱚ ᱜᱤᱫᱽᱨᱟᱹ ᱵᱷᱚᱨᱛᱤ ᱦᱩᱭᱩᱜ ᱛᱟᱭᱟ᱾ ᱥᱟᱱᱛᱟᱞᱤ ᱢᱤᱰᱤᱭᱟᱢ ᱢᱟ ᱦᱮᱸ ᱜᱮ, ᱚᱱᱟ ᱥᱟᱶᱛᱮ ᱵᱟᱝᱞᱟ ᱢᱤᱰᱤᱭᱟᱢ ᱠᱚ, ᱩᱱᱠᱩ ᱠᱚᱦᱚᱸ ᱡᱮ ᱡᱟᱦᱟᱸᱭ ᱯᱩᱨᱟᱹ ᱰᱚᱠᱩᱢᱮᱱᱴᱥ ᱢᱮᱱᱟᱜ ᱛᱟᱠᱚᱣᱟ, ᱵᱤᱥᱮᱥ ᱠᱚᱨᱮ 6 ᱠᱷᱚᱱ 11 ᱯᱚᱨᱡᱚᱱᱛᱚ ᱡᱟᱦᱟᱸᱭ, ᱱᱩᱠᱩ ᱢᱟ ᱦᱟᱛᱟᱣ ᱜᱮ ᱦᱩᱭᱩᱜᱼᱟ᱾ ᱟᱨ ᱡᱟᱦᱟᱸᱭ ᱱᱚᱰᱮ ᱠᱚ ᱯᱟᱲᱦᱟᱣ ᱛᱟᱦᱮᱸᱫ, ᱩᱱᱠᱩ ᱦᱚᱸ ᱦᱟᱛᱟᱣ ᱜᱮ ᱦᱩᱭᱩᱜᱼᱟ᱾ ᱱᱟᱣᱟ ᱜᱤᱫᱽᱨᱟᱹ ᱦᱚᱸ ᱥᱟᱱᱛᱟᱞᱤ ᱢᱤᱰᱤᱭᱟᱢ ᱨᱮᱱ ᱫᱚ ᱡᱚᱛᱚ ᱜᱮ ᱦᱟᱛᱟᱣ ᱦᱩᱭᱩᱜᱼᱟ᱾ ᱱᱚᱣᱟ ᱠᱚ ᱩᱱᱠᱩ ᱵᱚᱱ ᱢᱮᱛᱟᱫ ᱠᱚᱣᱟ᱾ ᱟᱨ ᱯᱳᱭᱞᱳ ᱨᱮᱭᱟᱜ ᱫᱟᱹᱵᱤ ᱫᱚ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱵᱤᱯᱚᱫ ᱛᱟᱨᱚᱱ ᱱᱟᱭᱮᱠ, ᱱᱩᱭ ᱫᱚ ᱦᱳᱥᱴᱮᱞ ᱥᱩᱯᱟᱨ ᱫᱚ ᱟᱞᱮ ᱫᱚ ᱵᱟᱝ ᱜᱮᱞᱮ ᱧᱮᱞᱮᱭᱟ, ᱱᱩᱭ ᱫᱚ ᱚᱪᱚᱜᱮ ᱜᱮ ᱦᱩᱭᱩᱜᱼᱟ᱾ ᱡᱩᱫᱤ 28ᱥᱮ ᱯᱷᱮᱵᱽᱨᱩᱣᱟᱨᱤ ᱢᱚᱫᱽᱫᱷᱮ ᱱᱩᱭ ᱵᱟᱯᱮ ᱚᱪᱚᱜᱮᱭᱟ, ᱚᱱᱟ ᱢᱤᱫᱴᱟᱝ ᱡᱮᱢᱚᱱ ᱫᱟᱹᱵᱤ ᱛᱟᱦᱮᱸ ᱠᱟᱱ ᱛᱟᱵᱚᱱᱟ᱾ ᱟᱨ ᱠᱚᱲᱟ ᱜᱤᱫᱽᱨᱟᱹ ᱯᱟᱥᱴᱟ ᱡᱮ ᱵᱟᱨᱭᱟ, ᱡᱮᱢᱚᱱ ᱢᱮᱴᱨᱚᱱ ᱵᱟᱨᱭᱟ ᱡᱩᱫᱤ ᱠᱚᱲᱟ ᱜᱤᱫᱽᱨᱟᱹ ᱯᱟᱥᱴᱟ ᱵᱟᱯᱮ ᱱᱤᱭᱳᱜᱽ ᱠᱤᱱᱟᱹ, ᱚᱱᱟ ᱟᱨ ᱵᱤᱥᱮᱥ ᱠᱚᱨᱮ ᱡᱮ ᱟᱠᱚᱣᱟᱜ ᱡᱟᱦᱟᱸ ᱫᱚ ᱡᱷᱩᱴ ᱡᱷᱟᱢᱮᱞᱟ ᱠᱚ, ᱱᱚᱜᱼᱚ ᱱᱚᱣᱟ ᱠᱚ ᱡᱮ ᱟᱯᱮ ᱱᱤᱡᱮᱛᱮ ᱢᱚᱫᱽᱫᱷᱮ ᱵᱟᱯᱮ ᱥᱚᱢᱡᱷᱚᱛᱟ ᱟᱯᱮ, ᱱᱚᱜᱼᱚ ᱱᱚᱝᱠᱟᱱᱟᱜ ᱮᱢᱟᱱ ᱛᱮᱭᱟᱜ ᱡᱟᱦᱟᱸ ᱠᱚ ᱛᱟᱦᱮᱸ ᱠᱟᱱᱟ ᱡᱮ 28ᱥᱮ ᱯᱷᱮᱵᱽᱨᱩᱣᱟᱨᱤ ᱢᱚᱫᱽᱫᱷᱮ ᱡᱩᱫᱤ ᱱᱚᱣᱟ ᱵᱟᱯᱮ ᱵᱟᱛᱟᱣᱟ, ᱛᱟᱦᱚᱞᱮ ᱟᱞᱮ ᱫᱚ ᱟᱨᱦᱚᱸ ᱪᱮᱫ ᱡᱮᱞᱮ ᱪᱤᱠᱟᱹᱭᱟ, ᱠᱤᱝᱵᱟ ᱟᱨᱦᱚᱸ ᱵᱚᱲᱚ ᱥᱚᱲᱚ ᱢᱤᱫᱴᱟᱝ ᱟᱱᱫᱳᱞᱚᱱ ᱨᱮᱞᱮ ᱦᱤᱡᱩᱜᱼᱟ᱾ ᱢᱟᱱᱮ ᱵᱤᱯᱚᱫ ᱛᱟᱨᱚᱱ ᱱᱟᱭᱮᱠ ᱫᱚ ᱱᱩᱭ ᱫᱚ ᱟᱞᱮ ᱫᱚ ᱮᱠᱟᱞ ᱜᱮ ᱵᱟᱞᱮ ᱧᱮᱞᱮᱭᱟ, ᱟᱨ ᱱᱩᱭ ᱫᱚ ᱚᱪᱚᱜᱮ ᱦᱩᱭᱩᱜ ᱛᱟᱯᱮᱭᱟ, ᱡᱚᱛᱚ ᱛᱟᱲᱟᱛᱟᱲᱤ ᱥᱚᱢᱵᱷᱚᱵ ᱱᱩᱭ ᱚᱪᱚᱜᱮ ᱯᱮ᱾ ᱟᱨ ᱡᱮᱢᱚᱱ ᱱᱤᱛᱚᱜ ᱫᱚ ᱢᱮᱛᱟ ᱫᱮᱭᱟ ᱡᱮ ᱟᱢ ᱫᱚ ᱥᱩᱯᱟᱨ ᱫᱚ ᱵᱟᱞᱮ ᱧᱮᱞᱮᱫ ᱢᱮ ᱨᱮᱦᱚᱸ, ᱮᱱᱛᱮ ᱨᱮᱦᱚᱸ ᱡᱮᱦᱮᱛᱩ ᱟᱢ ᱫᱚ ᱱᱚᱣᱟ ᱠᱟᱹᱢᱤ ᱨᱮᱢ ᱛᱟᱦᱮᱸ ᱠᱟᱱᱟ, ᱟᱨ ᱠᱤᱪᱷᱩ ᱠᱤᱪᱷᱩ ᱜᱚᱲᱚ ᱮᱢᱚᱜ ᱢᱮ, ᱡᱮ ᱚᱠᱚᱭ ᱠᱚ ᱟᱢᱮᱢ ᱞᱟᱜᱟᱣ ᱟᱠᱟᱫ ᱠᱚᱣᱟ ᱩᱱᱠᱩ ᱫᱚ ᱟᱨᱚ ᱯᱷᱳᱱ ᱛᱮ ᱠᱤᱝᱵᱟ ᱱᱩᱠᱩ ᱢᱮᱴᱨᱚᱱ ᱫᱤᱫᱤᱢᱩᱱᱤ ᱢᱮᱱᱟᱜ ᱠᱚᱣᱟ ᱥᱮ ᱥᱟᱱᱛᱟᱲᱤ ᱢᱤᱰᱤᱭᱟᱢ ᱨᱮ ᱢᱟᱥᱴᱟᱨ ᱠᱚ ᱢᱮᱱᱟᱜ ᱠᱚᱣᱟ, ᱱᱩᱠᱩᱣᱟᱜ ᱜᱚᱲᱚ ᱠᱟᱛᱮ ᱛᱮ ᱩᱱᱠᱩ ᱟᱹᱜᱩ ᱠᱚᱢ ᱟᱨ ᱩᱱᱠᱩ ᱦᱳᱥᱴᱮᱞ ᱨᱮ ᱵᱷᱚᱨᱛᱤ ᱜᱮ ᱦᱩᱭᱩᱜ ᱛᱟᱢᱟ᱾ ᱚᱱᱟ ᱫᱚ ᱵᱤᱯᱚᱫ ᱛᱟᱨᱚᱱ ᱱᱟᱭᱮᱠ ᱩᱱᱤ ᱢᱮᱛᱟ ᱫᱮᱭᱟ᱾ ᱟᱨ ᱱᱩᱠᱩ ᱡᱟᱦᱟᱸ ᱧᱮᱞ ᱮᱱᱟ ᱡᱮ ᱟᱵᱚᱣᱟᱜ ᱠᱟᱛᱷᱟ ᱫᱚ ᱢᱤᱫᱴᱟᱝ ᱦᱚᱸ ᱵᱟᱠᱚ ᱵᱟᱛᱟᱣ ᱮᱫᱟ, ᱡᱮ ᱡᱚᱛᱚ ᱜᱮ ᱮᱲᱮ, ᱡᱚᱛᱚ ᱜᱮ ᱮᱲᱮ, ᱡᱚᱛᱚ ᱜᱮ ᱮᱲᱮ, ᱴᱟᱠᱟ ᱦᱚᱸ ᱵᱟᱞᱮ ᱦᱟᱛᱟᱣ ᱮᱫᱟ, ᱚᱱᱟ ᱦᱚᱸ ᱮᱲᱮ, ᱠᱟᱜᱚᱡᱽ ᱠᱚᱞᱮ ᱜᱤᱰᱤ ᱵᱟᱞᱮ ᱜᱤᱰᱤ ᱠᱮᱫᱟ, ᱚᱱᱟ ᱦᱚᱸ ᱮᱲᱮ, ᱜᱟᱨᱡᱮᱱᱥ ᱠᱚ ᱢᱚᱬᱮ ᱫᱷᱟᱣ ᱠᱟᱛᱮ ᱞᱮ ᱞᱟᱜᱟᱣ ᱟᱠᱟᱫ ᱠᱚᱣᱟ, ᱚᱱᱟ ᱦᱚᱸ ᱮᱲᱮ ᱵᱚᱱ ᱞᱟᱹᱭ ᱮᱫᱟ, ᱡᱚᱛᱚ ᱜᱮ ᱮᱲᱮ ᱵᱚᱱ ᱞᱟᱹᱭ ᱮᱫᱟ᱾ ᱛᱚ ᱠᱷᱩᱵ ᱡᱷᱩᱠ ᱵᱩᱡᱩᱜ ᱠᱟᱱ ᱜᱮᱭᱟ ᱵᱩᱡᱽ ᱫᱚ᱾ ᱟᱫᱚ ᱡᱮᱦᱮᱛᱩ ᱟᱨᱚ ᱢᱤᱫ ᱫᱤᱱ ᱦᱟᱸᱜ ᱱᱩᱠᱩ ᱟᱵᱚ ᱜᱟᱨᱡᱮᱱᱥ ᱢᱤᱴᱤᱝ ᱵᱚᱱ ᱰᱟᱠᱟᱣ ᱦᱚᱪᱚᱭᱮᱫ ᱠᱚᱜᱮᱭᱟ, ᱮᱱ ᱦᱤᱞᱳᱜ ᱫᱚ ᱛᱤᱦᱤᱧ ᱫᱚ ᱡᱚᱛᱚ ᱦᱚᱲ ᱵᱟᱠᱚ ᱟᱸᱡᱚᱢᱮᱫ ᱛᱟᱵᱚᱱᱟ, ᱡᱚᱛᱚ ᱦᱚᱲ ᱡᱚᱜ ᱡᱷᱟᱲ ᱮᱱ ᱦᱤᱞᱳᱜ ᱦᱤᱡᱩᱜ ᱛᱟᱵᱚᱱ ᱯᱮ᱾ ᱟᱨ ᱡᱟᱦᱟᱸᱭ ᱠᱚ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾